ᱡᱚᱦᱟᱨ ᱥᱟᱱᱟᱢ ᱫᱮᱥ ᱫᱤᱥᱚᱢ ᱱᱤᱭᱩᱡᱽ ᱧᱮᱧᱮᱞᱤᱭᱟᱹ ᱠᱚ, ᱟᱥᱚᱜ ᱟᱹᱧ ᱥᱟᱱᱟᱢ ᱠᱚ ᱱᱟᱯᱟᱭ ᱨᱮᱜᱮ ᱢᱮᱱᱟᱜ ᱟᱠᱟᱫ ᱯᱮᱭᱟ ᱟᱨ ᱱᱚᱣᱟ ᱱᱤᱭᱩᱡᱽ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱫᱚᱧ ᱩᱫᱩᱜ ᱟᱯᱮᱭᱟ ᱵᱟᱝᱞᱟᱫᱮᱥ ᱨᱮᱱᱟᱜ ᱢᱩᱦᱤᱢ, ᱚᱸᱰᱮᱱᱟᱜ ᱯᱚᱨᱤᱥᱛᱷᱤᱛᱤ, ᱚᱸᱰᱮᱱ ᱞᱮᱠᱷᱟ ᱠᱚᱢ ᱜᱟᱛᱟᱠ ᱨᱮᱱ ᱦᱚᱲ ᱚᱠᱟ ᱞᱮᱠᱟ ᱢᱮᱱᱟᱜ ᱟᱠᱟᱫ ᱠᱚᱣᱟ, ᱚᱠᱟ ᱞᱮᱠᱟ ᱦᱟᱞᱮ ᱰᱟᱞᱮ ᱨᱮ ᱢᱮᱱᱟᱜ ᱟᱠᱟᱫ ᱠᱚᱣᱟ᱾ ᱟᱨ ᱩᱱᱠᱩ ᱠᱚ ᱫᱟᱹᱵᱤᱭᱮᱫᱟ ᱟᱠᱚ ᱦᱚᱸ ᱵᱟᱝᱞᱟᱫᱮᱥ ᱨᱮᱱ ᱦᱚᱲ ᱠᱟᱱ ᱜᱮᱭᱟ ᱠᱚ ᱢᱮᱱᱛᱮ᱾ ᱪᱮᱫᱟᱜ ᱟᱞᱮ ᱪᱮᱛᱟᱱ ᱨᱮ ᱱᱚᱝᱠᱟᱱ ᱱᱟᱦᱟᱪᱟᱨ? ᱚᱲᱟᱜ ᱫᱩᱣᱟᱹᱨ ᱠᱚ ᱨᱟᱹᱯᱩᱫ ᱪᱷᱤᱛᱤ ᱵᱤᱛᱤᱭᱮᱫᱟ, ᱛᱤᱨᱞᱟᱹ ᱪᱮᱛᱟᱱ ᱨᱮ ᱱᱟᱦᱟᱪᱟᱨ, ᱟᱹᱫᱤᱵᱟᱹᱥᱤ ᱪᱮᱛᱟᱱ ᱨᱮ ᱱᱟᱦᱟᱪᱟᱨ, ᱚᱱᱠᱟ ᱫᱚ ᱪᱮᱫ? ᱧᱩᱢ ᱩᱨᱩᱢ ᱠᱚᱣᱟᱜ ᱢᱩᱴᱷᱟᱹᱱ ᱦᱚᱸ ᱨᱟᱹᱯᱩᱫ ᱛᱟᱦᱟᱥ ᱱᱟᱦᱟᱥ ᱟᱠᱟᱫᱟ ᱠᱚ᱾ ᱫᱤᱥᱚᱢ ᱠᱷᱚᱱ ᱧᱤᱨ ᱠᱷᱟᱱ ᱚᱠᱟ ᱛᱮᱠᱚ ᱧᱤᱨᱟ? ᱚᱱᱟᱛᱮ ᱥᱚᱝᱠᱷᱟ ᱞᱟᱹᱜᱷᱩ ᱥᱮ ᱞᱮᱠᱷᱟ ᱠᱚᱢ ᱜᱟᱛᱟᱠ ᱨᱮᱱ ᱦᱚᱲ ᱠᱚᱫᱚ ᱰᱟᱦᱟᱨ ᱨᱮᱠᱚ ᱯᱷᱮᱰ ᱟᱠᱟᱱᱟ᱾ ᱱᱚᱣᱟ ᱛᱟᱭᱚᱢ ᱨᱮ ᱚᱠᱚᱭ ᱛᱤ ᱥᱩᱜ ᱟᱠᱟᱫᱟᱭ, ᱱᱚᱣᱟ ᱠᱟᱛᱷᱟ ᱯᱩᱥᱴᱟᱹᱣ ᱵᱟᱝ ᱵᱟᱲᱟᱭ ᱟᱠᱟᱱ ᱨᱮᱦᱚᱸ, ᱵᱟᱝᱞᱟᱫᱮᱥ ᱥᱩᱯᱨᱤᱢ ᱠᱳᱨᱴ ᱨᱮᱱ ᱮᱰᱵᱷᱳᱠᱮᱴ ᱯᱨᱚᱵᱷᱟᱛ ᱴᱩᱰᱩᱣᱟᱜ ᱨᱤᱯᱳᱨᱴ ᱞᱮᱠᱟᱛᱮ ᱵᱟᱲᱟᱭᱚᱜ ᱠᱟᱱᱟ, ᱟᱹᱫᱤᱵᱟᱹᱥᱤ ᱠᱚ ᱚᱸᱰᱮᱱ ᱥᱟᱱᱛᱟᱲ ᱠᱚᱦᱚᱸ ᱟᱹᱰᱤ ᱦᱟᱞᱮ ᱰᱟᱞᱮ ᱨᱮ ᱢᱮᱱᱟᱜ ᱟᱠᱟᱫ ᱠᱚᱣᱟ᱾ ᱫᱮᱞᱟ ᱮᱱᱠᱷᱟᱱ ᱢᱤᱫ ᱨᱤᱯᱳᱨᱴ ᱵᱚᱱ ᱟᱸᱡᱚᱢ ᱞᱮᱜᱮ᱾ প্রত্যাশা যাতে পূরণ হয়, সেই জন্য কিন্তু সনাতন ধর্মাবলম্বীরা প্রতিবাদ জানাচ্ছে, তারা মেসেজ দিতে চাচ্ছে। আমরা তো সবাই বাঙালি, আমরা সবাই বাংলাদেশি হিসাবে আমাদেরকে গণ্য করা হয়, আমরা কেন সংখ্যালঘু হব? এটাই আমাদের দাবি। এই যে দেশটা সুন্দর হলো, কিন্তু মানে হিন্দুদের উপর অত্যাচার চলতেছে, মন্দির ভেঙে যাইতেছে, কক্সবাজারেও মন্দির দেখছি আমরা ভেঙে যাইতেছে। আমরা চাই সবাই একসাথে থাকুক, কোনো বৈষম্য থাকুক না, হিন্দু মুসলিম। আমরা সংখ্যালঘু না, আমরাও একটা ধর্ম এদেশের, আমরা সবাই একসাথেই বাঁচতে চাই। তারা আমার বাড়ি ভাঙলো কেন? ᱟᱫᱚ ᱢᱟᱱᱚᱛᱟᱱ ᱜᱚᱢᱠᱮ, ᱱᱚᱣᱟ ᱫᱮᱥ ᱫᱤᱥᱚᱢ ᱱᱤᱭᱩᱡᱽ ᱯᱟᱦᱴᱟ ᱠᱷᱚᱱ ᱥᱟᱹᱜᱩᱱ ᱫᱟᱨᱟᱢ ᱢᱮᱱᱟᱜᱼᱟ ᱟᱨ ᱤᱧ ᱫᱷᱚᱱᱚᱱᱡᱚᱭ ᱥᱚᱨᱮᱱ ᱯᱟᱦᱴᱟ ᱠᱷᱚᱱ ᱦᱚᱸ ᱞᱟᱥᱟᱬᱦᱮᱫ ᱡᱚᱦᱟᱨᱤᱧ ᱪᱟᱞᱟᱢ ᱠᱟᱱᱟ᱾ ᱟᱭᱢᱟ ᱡᱚᱦᱟᱨ ᱟᱨ ᱥᱟᱨᱦᱟᱣ᱾ ᱟᱨ ᱟᱯᱮ ᱠᱚ ᱡᱟ ᱢᱮᱱᱟᱜ ᱠᱚ ᱵᱟᱝᱞᱟᱫᱮᱥ, ᱤᱱᱰᱤᱭᱟ, ᱱᱮᱯᱟᱞ, ᱵᱷᱩᱴᱟᱱ, ᱡᱚᱛᱚ ᱡᱟᱭᱜᱟ ᱨᱮᱱ ᱥᱟᱱᱛᱟᱲ ᱥᱮ ᱮᱴᱟᱜ ᱟᱹᱫᱤᱵᱟᱹᱥᱤ ᱠᱚ ᱢᱮᱱᱟᱜ ᱠᱚ, ᱟᱭᱢᱟ ᱟᱭᱢᱟ ᱵᱟᱝᱞᱟᱫᱮᱥ ᱯᱟᱦᱴᱟ ᱠᱷᱚᱱ ᱡᱚᱦᱟᱨ ᱤᱧ ᱵᱟᱰᱟᱭ ᱦᱚᱪᱚᱭᱮᱫ᱾ ᱟᱪᱪᱷᱟ ᱜᱚᱢᱠᱮ, ᱱᱚᱣᱟ ᱛᱟᱞᱟᱛᱮ ᱜᱟᱞᱢᱟᱨᱟᱣ ᱨᱮᱱᱟᱜ ᱚᱡᱮ ᱫᱚ, ᱠᱟᱨᱚᱱ ᱫᱚ ᱢᱮᱱᱟᱜᱼᱟ, ᱱᱤᱛᱚᱜ ᱚᱸᱰᱮᱱᱟᱜ ᱯᱚᱨᱤᱥᱛᱷᱤᱛᱤ, ᱵᱟᱝᱞᱟᱫᱮᱥ ᱨᱮᱱᱟᱜ ᱯᱚᱨᱤᱥᱛᱷᱤᱛᱤ ᱫᱚ ᱜᱚᱴᱟ ᱡᱮᱜᱮᱛ ᱡᱟᱠᱟᱛ ᱨᱮ ᱦᱩᱞᱟᱹ ᱪᱟᱢᱠᱟ ᱥᱤᱨᱡᱟᱹᱣ ᱟᱠᱟᱱᱟ ᱡᱮ ᱵᱟᱝᱞᱟᱫᱮᱥ ᱨᱮ ᱪᱮᱫ ᱯᱚᱨᱤᱥᱛᱷᱤᱛᱤ ᱦᱩᱭᱩᱜ ᱠᱟᱱᱟ ᱱᱤᱛᱚᱜ᱾ ᱚᱸᱰᱮᱱᱟᱜ ᱫᱚ ᱦᱩᱭᱩᱜ ᱠᱟᱱᱟ ᱡᱟᱦᱟᱸ ᱧᱮᱞ ᱮᱱᱟ, ᱚᱸᱰᱮᱱᱟᱜ ᱯᱚᱨᱤᱥᱛᱷᱤᱛᱤ ᱡᱟᱦᱟᱸ ᱱᱚᱣᱟ ᱢᱤᱰᱤᱭᱟ ᱛᱟᱞᱟᱛᱮ ᱧᱮᱞᱚᱜᱚᱜ ᱠᱟᱱᱟ, ᱚᱸᱰᱮᱱᱟᱜ ᱦᱟᱞᱚᱛ ᱫᱚ ᱟᱹᱰᱤ ᱜᱮ ᱚᱥᱩᱵᱤᱫᱷᱟ ᱜᱮ ᱧᱮᱞᱚᱜ ᱠᱟᱱᱟ᱾ ᱮᱱᱠᱷᱟᱱ ᱜᱚᱢᱠᱮᱧ ᱢᱮᱱᱟ, ᱱᱚᱣᱟ ᱡᱟᱦᱟᱸ ᱚᱥᱩᱵᱤᱫᱷᱟ, ᱱᱚᱣᱟ ᱱᱮᱭᱟᱣ ᱛᱟᱯᱟᱢ ᱡᱟᱦᱟᱸ ᱦᱩᱭᱱᱟ, ᱪᱮᱠᱟᱛᱮ ᱮᱦᱚᱵ ᱮᱱᱟ, ᱚᱱᱟ ᱮᱛᱚᱦᱚᱵ ᱠᱟᱛᱷᱟ ᱠᱟᱹᱴᱤᱡ ᱵᱤᱱ ᱞᱟᱹᱭ ᱞᱮᱠᱷᱟᱱ ᱟᱹᱰᱤ ᱱᱟᱯᱟᱭ ᱠᱚᱜᱼᱟ ᱦᱩᱱᱟᱹᱝ᱾ ᱪᱮᱫ ᱞᱮᱠᱟᱨᱮ ᱱᱚᱣᱟ ᱮᱦᱚᱵ ᱮᱱᱟ? ᱥᱟᱹᱨᱤᱜᱮ ᱮᱛᱚᱦᱚᱵ ᱠᱷᱚᱱ ᱛᱷᱚᱲᱟ ᱜᱟᱱ ᱡᱚᱛᱚ ᱦᱚᱲ ᱴᱷᱮᱱ ᱤᱧ ᱞᱟᱹᱭᱟ, ᱱᱚᱸᱰᱮᱱᱟᱜ ᱜᱷᱚᱴᱚᱱᱟ, ᱞᱟᱹᱲᱦᱟᱹᱭ ᱛᱟᱯᱟᱢ ᱨᱮᱭᱟᱜ ᱮᱛᱚᱦᱚᱵ, ᱚᱱᱟ ᱫᱚ ᱦᱩᱭᱩᱜ ᱠᱟᱱᱟ 2018 ᱥᱟᱞ ᱨᱮ᱾ ᱩᱱ ᱚᱠᱛᱮ ᱨᱮ ᱠᱳᱴᱟ ᱥᱚᱝᱥᱠᱟᱨ ᱨᱮᱭᱟᱜ ᱢᱤᱫᱴᱮᱱ ᱢᱩᱵᱷᱢᱮᱱᱴ ᱮᱦᱚᱵ ᱮᱱᱟ᱾ ᱟᱨ ᱱᱚᱣᱟ ᱢᱩᱵᱷᱢᱮᱱᱴ ᱠᱷᱟᱹᱛᱤᱨ ᱛᱮ ᱵᱟᱝᱞᱟᱫᱮᱥ ᱥᱚᱨᱠᱟᱨ ᱟᱠᱚᱣᱟᱜ ᱱᱤᱨᱵᱟᱦᱤ ᱟᱫᱮᱥ ᱛᱮ ᱢᱤᱫᱴᱮᱱ ᱯᱚᱨᱤᱯᱚᱛᱨᱚ ᱠᱚ ᱡᱟᱹᱨᱤ ᱞᱮᱫᱟ᱾ ᱩᱱ ᱡᱚᱠᱷᱮᱡ ᱦᱚᱸ ᱡᱚᱛᱚ ᱦᱚᱲ ᱠᱚ ᱠᱷᱚᱡᱽ ᱞᱮᱫᱟ, ᱱᱩᱠᱩ ᱥᱴᱩᱰᱮᱱᱴ ᱠᱚ, ᱡᱟᱛᱮ ᱱᱚᱣᱟ ᱠᱳᱴᱟ ᱥᱚᱝᱥᱠᱟᱨ ᱦᱩᱭᱩᱜ᱾ ᱩᱱ ᱚᱠᱛᱮ ᱨᱮᱫᱚ 30% ᱱᱩᱠᱩ 1971 ᱥᱟᱞ ᱨᱮ ᱱᱩᱠᱩ ᱟᱞᱮ ᱫᱤᱥᱚᱢ ᱢᱩᱠᱛᱤ ᱡᱩᱫᱽᱫᱷᱚ ᱦᱩᱭ ᱞᱮᱱ, ᱥᱟᱫᱷᱤᱱᱚᱛᱟ ᱡᱩᱫᱽᱫᱷᱚ ᱦᱩᱭ ᱞᱮᱱ, ᱩᱱᱠᱩ ᱨᱮᱱ, ᱟᱠᱚᱨᱮᱱ ᱜᱤᱫᱽᱨᱟᱹ ᱠᱚ, ᱟᱠᱚ ᱜᱤᱫᱽᱨᱟᱹ ᱨᱮᱱ ᱜᱤᱫᱽᱨᱟᱹ ᱠᱚᱦᱚᱸ, ᱚᱠᱚᱭ ᱫᱚᱠᱚ ᱢᱮᱱᱮᱫ ᱠᱟᱱ ᱜᱚᱲᱚᱢ ᱜᱤᱫᱽᱨᱟᱹ, ᱩᱱᱠᱩ ᱦᱟᱹᱵᱤᱡ ᱥᱮ ᱠᱳᱴᱟ ᱫᱚᱠᱚ ᱧᱟᱢ ᱠᱮᱭᱟ, ᱚᱱᱟ ᱫᱚ ᱪᱟᱹᱠᱨᱤ ᱨᱮᱭᱟᱜ 30%᱾ ᱟᱨ ᱚᱱᱟ ᱛᱟᱞᱟᱛᱮ ᱮᱴᱟᱜ ᱮᱴᱟᱜ ᱠᱳᱴᱟ ᱦᱚᱸ ᱛᱷᱚᱲᱟ ᱛᱟᱦᱮᱸ ᱠᱟᱱᱟ, ᱡᱮᱢᱚᱱ ᱩᱯᱚᱡᱟᱹᱛᱤ ᱠᱷᱩᱫᱨᱚ ᱱᱨᱤᱜᱳᱥᱴᱤ ᱠᱳᱴᱟ 5% ᱛᱟᱦᱮᱸ ᱠᱟᱱᱟ, ᱛᱟᱨᱯᱚᱨᱮ ᱯᱨᱚᱛᱤᱵᱚᱱᱫᱷᱤ ᱠᱳᱴᱟ ᱛᱟᱦᱮᱸ ᱠᱟᱱᱟ, ᱟᱨ ᱱᱩᱠᱩ ᱢᱟᱹᱭᱡᱤ ᱠᱚ ᱨᱮᱭᱟᱜ ᱠᱳᱴᱟ ᱛᱟᱦᱮᱸ ᱠᱟᱱᱟ᱾ ᱟᱫᱚ ᱱᱚᱣᱟ ᱠᱚ ᱥᱚᱝᱥᱠᱟᱨ ᱞᱟᱹᱜᱤᱫ ᱜᱮ ᱟᱱᱫᱳᱞᱚᱱ ᱮᱦᱚᱵ ᱞᱮᱱᱟ᱾ ᱟᱨ ᱱᱚᱣᱟ ᱟᱱᱫᱳᱞᱚᱱ ᱚᱱᱟ ᱩᱱ ᱚᱠᱛᱮ ᱨᱮ ᱥᱚᱨᱠᱟᱨ ᱫᱚ ᱪᱟᱯ ᱨᱮ ᱯᱟᱲᱟᱣ ᱠᱟᱛᱮ ᱵᱟᱫᱽᱫᱷᱚ ᱦᱚᱭᱮ ᱱᱚᱣᱟ ᱯᱚᱨᱤᱯᱚᱛᱨᱚ ᱫᱚᱭ ᱡᱟᱹᱨᱤ ᱞᱮᱫᱟ ᱡᱮ ᱡᱚᱛᱚ ᱯᱨᱚᱛᱷᱚᱢ ᱥᱨᱮᱱᱤ ᱠᱟᱱ, ᱫᱤᱛᱤᱭᱚ ᱥᱨᱮᱱᱤ ᱠᱟᱱ, ᱡᱚᱛᱚ ᱫᱚ ᱠᱳᱴᱟ ᱟᱨ ᱵᱟᱝ ᱛᱟᱦᱮᱱᱟ᱾ ᱚᱱᱟ ᱛᱟᱭᱚᱢ ᱢᱩᱠᱛᱤ ᱡᱩᱫᱽᱫᱷᱚ ᱨᱮᱱ ᱚᱠᱚᱭ ᱠᱚ ᱢᱮᱱᱮᱫ ᱠᱟᱱ ᱠᱚ ᱡᱮ ᱢᱩᱠᱛᱤ ᱡᱩᱫᱽᱫᱷᱚ ᱥᱚᱱᱛᱟᱱ ᱜᱤᱫᱽᱨᱟᱹ ᱢᱟᱱᱮ ᱠᱚ, ᱢᱩᱠᱛᱤ ᱡᱳᱫᱽᱫᱷᱟ ᱨᱮᱱ ᱡᱟᱦᱟᱸ ᱮᱛᱚᱦᱚᱵ ᱠᱚ ᱞᱟᱹᱲᱦᱟᱹᱭ ᱞᱟᱜᱼᱟ ᱵᱟᱝᱞᱟᱫᱮᱥ ᱠᱷᱟᱹᱛᱤᱨ, ᱩᱱᱠᱩ ᱨᱤᱱ ᱯᱚᱼᱯᱚᱝᱲᱟ ᱠᱚ ᱠᱷᱚᱡᱽ ᱠᱟᱱ ᱛᱟᱦᱮᱸᱫ ᱡᱮ ᱠᱳᱴᱟ, ᱢᱟᱱᱮ ᱥᱚᱨᱠᱟᱨᱤ ᱪᱟᱹᱠᱨᱤ ᱨᱮ᱾ ᱥᱚᱨᱠᱟᱨᱤ ᱪᱟᱹᱠᱨᱤ ᱨᱮᱭᱟᱜ ᱠᱟᱛᱷᱟ ᱜᱮ, ᱥᱚᱨᱠᱟᱨᱤ ᱪᱟᱹᱠᱨᱤ ᱨᱮᱭᱟᱜ ᱠᱟᱛᱷᱟ ᱜᱮᱧ ᱞᱟᱹᱭ ᱟᱵᱚᱱ ᱠᱟᱱᱟ᱾ ᱦᱮᱸ᱾ ᱟᱨ ᱚᱱᱟ ᱚᱠᱛᱮ ᱨᱮ ᱡᱚᱠᱷᱚᱱ ᱚᱱᱟ ᱯᱚᱨᱤᱯᱚᱛᱨᱚ ᱥᱚᱨᱠᱟᱨ ᱠᱚ ᱡᱟᱹᱨᱤ ᱠᱮᱫᱟ ᱡᱮ ᱟᱨ ᱡᱟᱦᱟᱱ ᱠᱳᱴᱟ ᱫᱚ ᱵᱟᱝ ᱛᱟᱦᱮᱱᱟ, ᱟᱨ ᱚᱱᱟ ᱠᱷᱟᱹᱛᱤᱨ ᱛᱮ ᱱᱩᱠᱩ ᱢᱩᱠᱛᱤ ᱡᱳᱫᱽᱫᱷᱟ ᱨᱮᱱ ᱚᱠᱚᱭ ᱠᱚ ᱜᱤᱫᱽᱨᱟᱹ ᱠᱚ ᱛᱟᱦᱮᱸ ᱠᱟᱱ, ᱢᱤᱫᱴᱮᱡ ᱥᱚᱝᱜᱚᱴᱷᱚᱱ ᱢᱮᱱᱟᱜᱼᱟ ᱢᱩᱠᱛᱤ ᱡᱳᱫᱽᱫᱷᱟ ᱥᱚᱱᱛᱟᱱ, ᱩᱱᱠᱩ ᱫᱚ ᱠᱚᱭᱮᱠ ᱡᱚᱱ ᱢᱤᱞᱮ ᱢᱤᱫᱴᱮᱡ ᱨᱤᱴ ᱯᱤᱴᱤᱥᱚᱱ ᱠᱚ ᱫᱟᱭᱮᱨ ᱠᱮᱫᱟ ᱥᱩᱯᱨᱤᱢ ᱠᱳᱨᱴ ᱨᱮᱭᱟᱜ ᱦᱟᱭ ᱠᱳᱨᱴ ᱰᱤᱵᱷᱤᱥᱚᱱ ᱨᱮ᱾ ᱟᱨ ᱦᱟᱭ ᱠᱳᱨᱴ ᱰᱤᱵᱷᱤᱥᱚᱱ ᱫᱚ ᱱᱚᱣᱟ ᱨᱤᱴ ᱯᱤᱴᱤᱥᱚᱱ, ᱱᱚᱣᱟ ᱢᱟᱢᱞᱟ ᱟᱸᱡᱚᱢ ᱠᱟᱛᱮ ᱪᱟᱞᱟᱣᱮᱱ 5 ᱡᱩᱱ, 5 ᱡᱩᱱ ᱛᱟᱹᱨᱤᱠᱷ ᱨᱮᱫᱚ ᱱᱚᱣᱟ ᱦᱟᱱᱮ ᱚᱠᱟᱴᱟᱜ ᱜᱚᱵᱷᱢᱮᱱᱴ ᱟᱠᱚᱣᱟᱜ ᱯᱚᱨᱤᱯᱚᱛᱨᱚ ᱛᱮ ᱱᱳᱴᱤᱥ ᱠᱚ ᱡᱟᱹᱨᱤ ᱞᱮᱫ, ᱚᱱᱟ ᱫᱚᱠᱚ ᱵᱟᱹᱛᱤᱞ ᱠᱮᱫ ᱛᱟᱠᱚᱣᱟ᱾ ᱛᱟᱦᱞᱮ ᱠᱚ ᱵᱟᱹᱛᱤᱞ ᱠᱮᱫ ᱠᱷᱟᱡ ᱞᱟᱦᱟᱛᱮ ᱚᱠᱟᱴᱟᱜ ᱠᱳᱴᱟ ᱵᱮᱵᱚᱥᱛᱷᱟ ᱛᱟᱦᱮᱸ ᱠᱟᱱ, ᱚᱱᱟᱜᱮ ᱟᱨᱦᱚᱸ ᱩᱪᱷᱟᱹᱱ ᱮᱱᱟ᱾ ᱟᱨ ᱱᱚᱣᱟ ᱠᱷᱟᱹᱛᱤᱨ ᱛᱮ ᱧᱮᱞᱚᱜᱚᱜ ᱠᱟᱱᱟ ᱡᱮ ᱡᱚᱠᱷᱚᱱ ᱱᱩᱠᱩ ᱦᱟᱭᱠᱳᱨᱴ ᱠᱷᱚᱱ ᱡᱚᱠᱷᱚᱱ ᱱᱚᱣᱟ ᱠᱚ ᱵᱟᱹᱛᱤᱞ ᱠᱮᱫ ᱠᱷᱟᱡ, ᱱᱩᱠᱩ ᱯᱟᱹᱴᱷᱩᱣᱟᱹ ᱜᱤᱫᱽᱨᱟᱹ ᱠᱚᱫᱚ, ᱥᱴᱩᱰᱮᱱᱴ ᱠᱚᱫᱚ ᱟᱨᱦᱚᱸ ᱱᱚᱣᱟ ᱢᱩᱵᱷᱢᱮᱱᱴ ᱨᱮᱠᱚ ᱯᱷᱮᱰ ᱮᱱᱟ᱾ ᱟᱪᱪᱷᱟ᱾ ᱢᱩᱵᱷᱢᱮᱱᱴ ᱨᱮ ᱯᱷᱮᱰ ᱠᱟᱛᱮ ᱛᱚᱠᱷᱚᱱ ᱫᱚ ᱦᱩᱭᱩᱜ ᱠᱟᱱᱟ ᱟᱨᱦᱚᱸ ᱡᱟᱛᱮ ᱚᱱᱟ ᱯᱚᱨᱤᱯᱚᱛᱨᱚ ᱡᱮᱠᱚ ᱡᱟᱹᱨᱤ ᱟᱠᱟᱫ, ᱚᱱᱟ ᱯᱚᱨᱤᱯᱚᱛᱨᱚ ᱜᱮ ᱡᱮᱢᱚᱱ ᱵᱚᱦᱟᱞ ᱛᱟᱦᱮᱱ, ᱱᱚᱣᱟ ᱫᱟᱹᱵᱤ ᱱᱤᱭᱮ ᱟᱨ ᱠᱚ ᱯᱷᱮᱰ ᱮᱱᱟ᱾ ᱫᱟᱹᱵᱤ ᱠᱚ ᱯᱷᱮᱰ ᱮᱱᱟ᱾ ᱫᱟᱹᱵᱤ ᱯᱷᱮᱰ ᱠᱟᱛᱮ ᱦᱩᱭᱩᱜ ᱠᱟᱱᱟ, ᱟᱭᱢᱟ ᱢᱤᱪᱷᱤᱞ ᱢᱤᱴᱤᱝ ᱥᱚᱢᱟᱵᱮᱥ ᱠᱚ ᱦᱩᱭᱮᱱᱟ᱾ ᱟᱨ ᱚᱱᱟ ᱛᱟᱞᱟᱨᱮ ᱧᱮᱞᱚᱜᱚᱜ ᱠᱟᱱᱟ ᱜᱚᱵᱷᱢᱮᱱᱴ ᱛᱷᱚᱲᱟ ᱟᱹᱰᱤ ᱯᱨᱮᱥᱟᱨ ᱨᱮᱠᱚ ᱯᱟᱲᱟᱣᱱᱟ᱾ ᱚᱱᱟ ᱚᱠᱛᱮ ᱫᱚ ᱜᱚᱵᱷᱢᱮᱱᱴ ᱦᱚᱸ ᱯᱩᱞᱤᱥ, ᱵᱤᱡᱤᱵᱤ ᱱᱩᱠᱩ ᱠᱚᱠᱚ ᱵᱮᱵᱚᱦᱟᱨ ᱟᱠᱟᱫ ᱠᱚᱣᱟ, ᱨᱮᱵ, ᱟᱨ ᱟᱠᱚ ᱱᱚᱣᱟ ᱟᱣᱟᱢᱤ ᱞᱤᱜᱽ ᱥᱚᱨᱠᱟᱨ ᱨᱮᱱ ᱚᱠᱚᱭ ᱠᱚ ᱪᱷᱟᱛᱨᱚ ᱞᱤᱜᱽ ᱠᱚ ᱛᱟᱦᱮᱸ ᱠᱟᱱ, ᱩᱱᱠᱩ ᱪᱷᱟᱛᱨᱚ ᱞᱤᱜᱽ ᱦᱚᱸ ᱠᱚ ᱯᱷᱮᱰ ᱠᱮᱫ ᱠᱚᱣᱟ ᱡᱟᱛᱮ ᱱᱩᱠᱩ ᱠᱚ ᱫᱚᱢᱚᱱ ᱠᱚ᱾ ᱚᱱᱟ ᱫᱚᱢᱚᱱ ᱠᱷᱟᱹᱛᱤᱨ ᱛᱮᱜᱮ ᱧᱮᱞᱚᱜᱚᱜ ᱠᱟᱱᱟ ᱱᱩᱠᱩ ᱚᱠᱚᱭ ᱠᱚ ᱠᱳᱴᱟ ᱥᱚᱝᱥᱠᱟᱨ ᱟᱱᱫᱳᱞᱚᱱ ᱨᱮ, ᱵᱳᱭᱥᱚᱢᱢᱚ ᱵᱤᱨᱳᱫᱷᱤ ᱪᱷᱟᱛᱨᱚ ᱟᱱᱫᱳᱞᱚᱱ ᱩᱱᱠᱩᱣᱟᱜ ᱚᱠᱟᱴᱟᱜ ᱵᱮᱱᱟᱨ ᱢᱮᱱᱟᱜ, ᱱᱚᱣᱟ ᱨᱮ ᱧᱮᱞᱚᱜᱚᱜ ᱠᱟᱱᱟ ᱱᱩᱠᱩ ᱫᱚ ᱟᱨᱦᱚᱸ ᱛᱷᱚᱲᱟ ᱠᱚ ᱨᱟᱸᱜᱟᱣᱱᱟ᱾ ᱨᱟᱸᱜᱟᱣᱮᱱ ᱠᱷᱟᱡ ᱧᱮᱞᱚᱜᱚᱜ ᱠᱟᱱᱟ ᱱᱚᱣᱟ ᱫᱚ ᱠᱷᱟᱹᱞᱤ ᱥᱴᱩᱰᱮᱱᱴ ᱴᱷᱮᱡ ᱫᱚ ᱵᱟᱝ ᱛᱟᱦᱮᱸ ᱞᱮᱱᱟ, ᱛᱟᱦᱞᱮ ᱥᱴᱩᱰᱮᱱᱴ ᱨᱮᱱ ᱛᱤᱱᱟᱹᱜ ᱜᱟᱨᱰᱤᱭᱟᱱ ᱩᱱᱠᱩ ᱴᱷᱮᱡ ᱦᱚᱸ ᱪᱟᱞᱟᱣᱱᱟ ᱱᱚᱣᱟ ᱵᱤᱥᱚᱭ᱾ ᱛᱚᱠᱷᱚᱱ ᱫᱚ ᱡᱚᱛᱚ ᱦᱚᱲ ᱟᱨᱦᱚᱸ ᱢᱟᱴᱷ ᱨᱮ ᱯᱷᱮᱰᱚᱜ ᱠᱚ ᱮᱦᱚᱵ ᱮᱱᱟ᱾ ᱢᱟᱴᱷ ᱨᱮ ᱯᱷᱮᱰᱚᱜ ᱠᱚ ᱮᱦᱚᱵ ᱮᱱᱟ᱾ ᱤᱱᱟᱹ ᱛᱟᱭᱚᱢ ᱫᱚ ᱦᱩᱭᱩᱜ ᱠᱟᱱᱟ ᱡᱮ ᱚᱠᱟᱴᱟᱜ ᱱᱚᱣᱟ ᱯᱚᱨᱤᱯᱚᱛᱨᱚ ᱨᱮᱭᱟᱜ ᱵᱟᱹᱛᱤᱞ ᱨᱮᱭᱟᱜ ᱨᱟᱭ ᱮ ᱮᱢ ᱞᱮᱫ ᱦᱟᱭ ᱠᱳᱨᱴ, ᱱᱚᱣᱟ ᱵᱤᱨᱩᱫᱽ ᱨᱮ ᱥᱚᱨᱠᱟᱨ ᱫᱚᱠᱚ ᱪᱮᱥᱴᱟ ᱠᱮᱫᱟ, ᱠᱩᱨᱩᱢᱩᱴᱩ ᱠᱮᱫᱟ ᱠᱚ, ᱛᱟᱦᱞᱮ ᱟᱯᱤᱞᱮᱴ ᱰᱤᱵᱷᱤᱥᱚᱱ ᱨᱮ ᱟᱹᱯᱤᱞ ᱠᱟᱛᱮ ᱱᱚᱣᱟ ᱦᱤᱭᱟᱨᱤᱝ ᱞᱟᱹᱜᱤᱫ ᱩᱱᱠᱩ 10 ᱥᱚᱯᱛᱟ ᱜᱟᱱ ᱢᱤᱫᱴᱮᱡ ᱥᱚᱢᱚᱭ ᱠᱚ ᱵᱟᱫᱷᱟᱣ ᱞᱮᱫᱟ ᱟᱯᱤᱞᱮᱴ ᱰᱤᱵᱷᱤᱥᱚᱱ ᱨᱮ᱾ ᱛᱟᱭᱚᱢ ᱛᱮᱫᱚ ᱠᱚ ᱞᱟᱦᱟ ᱠᱮᱫᱟ, ᱚᱱᱟ ᱫᱚ ᱪᱟᱞᱟᱣᱮᱱ 21 ᱛᱟᱹᱨᱤᱠᱷ, 21st August, ᱵᱟ, 21st ᱡᱩᱞᱟᱭ, 21st ᱡᱩᱞᱟᱭ ᱨᱮ ᱚᱱᱟ ᱦᱤᱭᱟᱨᱤᱝ ᱫᱚ ᱦᱩᱭᱱᱟ᱾ ᱚᱱᱟ ᱦᱤᱭᱟᱨᱤᱝ ᱦᱩᱭ ᱠᱟᱛᱮ ᱚᱱᱟ ᱟᱯᱤᱞᱮᱴ ᱰᱤᱵᱷᱤᱥᱚᱱ ᱫᱚ ᱛᱚᱠᱷᱚᱱ 7% ᱮᱠᱮᱱ, 7% ᱠᱳᱴᱟ ᱠᱚ ᱫᱚᱦᱚ ᱠᱮᱫᱟ᱾ ᱟᱪᱪᱷᱟ᱾ 7% ᱠᱳᱴᱟ ᱨᱮ 5% ᱫᱚ ᱦᱩᱭᱩᱜ ᱠᱟᱱᱟ ᱢᱩᱠᱛᱤᱡᱳᱫᱽᱫᱷᱟ ᱨᱮᱱ ᱜᱤᱫᱽᱨᱟᱹ ᱠᱚ ᱞᱟᱹᱜᱤᱫ ᱮᱠᱮᱱ, ᱟᱨ 1% ᱫᱚ ᱠᱷᱩᱫᱨᱚ ᱱᱨᱤᱜᱳᱥᱴᱤ ᱠᱚ ᱢᱮᱛᱟᱜ ᱠᱟᱱᱟ ᱱᱚᱰᱮ ᱫᱚ, ᱚᱠᱟᱴᱟᱜ ᱟᱹᱫᱤᱵᱟᱹᱥᱤ ᱥᱮ ᱩᱯᱚᱡᱟᱹᱛᱤ ᱠᱳᱴᱟ ᱠᱚ ᱢᱮᱱᱮᱫ ᱠᱟᱱ 1%, ᱟᱨ ᱱᱩᱠᱩ ᱴᱨᱟᱱᱥᱡᱮᱱᱰᱟᱨ ᱟᱨ ᱱᱩᱠᱩ ᱚᱠᱚᱭ ᱰᱤᱡᱮᱵᱚᱞ ᱯᱤᱯᱩᱞ ᱞᱟᱹᱜᱤᱫ ᱢᱟᱱᱮ 0.5 ᱠᱟᱛᱮ ᱟᱨᱠᱤ, 1%, 1%᱾ ᱢᱮᱱᱠᱷᱟᱱ ᱛᱟᱭᱚᱢ ᱛᱮᱫᱚ ᱱᱚᱣᱟ ᱢᱩᱵᱷᱢᱮᱱᱴ ᱱᱚᱝᱠᱟ ᱵᱟᱫᱷᱟᱣᱱᱟ ᱡᱮ ᱤᱱᱟᱹ ᱛᱟᱭᱚᱢ ᱱᱩᱠᱩ ᱜᱚᱴᱟ ᱥᱚᱝᱥᱠᱟᱨ ᱟᱱᱫᱳᱞᱚᱱ ᱨᱮᱱ ᱯᱟᱹᱴᱷᱩᱣᱟᱹ ᱠᱚᱫᱚ ᱟᱨᱦᱚᱸ ᱱᱚᱭᱴᱤ ᱫᱚᱯᱷᱟ ᱠᱚ ᱡᱟᱹᱨᱤ ᱠᱮᱫᱟ᱾ ᱪᱮᱫᱟᱜ? ᱩᱱᱠᱩᱣᱟᱜ ᱫᱟᱹᱵᱤ ᱫᱚ ᱠᱟᱱᱟ, ᱯᱩᱞᱤᱥ ᱟᱞᱮᱨᱮᱱ ᱟᱭᱢᱟ ᱦᱚᱲ ᱠᱚ ᱜᱚᱡ ᱟᱠᱟᱫ ᱠᱚᱣᱟ, ᱟᱨ ᱚᱠᱟ ᱠᱚ ᱛᱚᱛᱛᱷᱚ ᱛᱷᱚᱲᱟ ᱧᱟᱢ ᱟᱠᱟᱱ, ᱚᱸᱰᱮ ᱫᱚ ᱧᱮᱞᱚᱜᱚᱜ ᱠᱟᱱᱟ ᱯᱨᱟᱭ 200 ᱪᱮᱛᱟᱱ ᱦᱚᱲ ᱫᱚᱠᱚ ᱜᱚᱡ ᱦᱚᱪᱚ ᱟᱠᱟᱱᱟ, ᱥᱴᱩᱰᱮᱱᱴ ᱠᱚ ᱟᱨ ᱥᱟᱫᱷᱟᱨᱚᱱ ᱡᱚᱱᱚᱜᱚᱱ ᱠᱚ᱾ ᱟᱨ ᱱᱚᱣᱟ ᱠᱷᱟᱹᱛᱤᱨ ᱛᱮ ᱩᱱᱠᱩ ᱫᱚᱠᱚ ᱤᱭᱟᱹ ᱠᱮᱫᱟ ᱟᱨᱮ ᱜᱚᱴᱮᱡ ᱫᱟᱹᱵᱤ᱾ ᱟᱨᱮ ᱜᱚᱴᱮᱡ ᱫᱟᱹᱵᱤ ᱨᱮ ᱧᱮᱞᱚᱜᱚᱜ ᱠᱟᱱᱟ, ᱩᱱᱠᱩ ᱠᱚ ᱠᱷᱚᱡ ᱠᱮᱫᱟ ᱛᱤᱱᱟᱹᱜ ᱜᱟᱱ ᱯᱩᱞᱤᱥ ᱯᱨᱚᱥᱟᱥᱚᱱ ᱨᱮ ᱞᱟᱹᱴᱩ ᱡᱟᱭᱜᱟ ᱨᱮ ᱞᱟᱹᱴᱩ ᱦᱩᱫᱟᱹ ᱨᱮ ᱢᱮᱱᱟᱜ ᱠᱚᱣᱟ, ᱡᱚᱛᱚ ᱦᱚᱲ ᱯᱚᱫᱚᱛᱮᱠ ᱞᱟᱜᱟᱣ ᱠᱚᱣᱟ᱾ ᱟᱨ ᱯᱨᱚᱫᱷᱟᱱ ᱢᱚᱱᱛᱨᱤ, ᱚᱱᱟ ᱪᱷᱟᱲᱟ ᱩᱱᱠᱩ ᱢᱚᱱᱛᱨᱤ ᱯᱚᱨᱤᱥᱚᱫ ᱨᱮᱱ ᱦᱚᱸ ᱛᱷᱚᱲᱟ ᱦᱚᱲᱟᱜ ᱧᱩᱛᱩᱢ ᱠᱚ ᱩᱞᱞᱮᱠᱷ ᱠᱮᱫᱟ ᱡᱮ ᱱᱩᱠᱩ ᱱᱩᱠᱩ ᱠᱚ ᱯᱚᱫᱚᱛᱮᱠ ᱞᱟᱜᱟᱣ ᱠᱚᱣᱟ᱾ ᱤᱱᱟᱹ ᱪᱷᱟᱲᱟ ᱦᱚᱸ ᱟᱭᱢᱟ ᱤᱭᱩᱱᱤᱵᱷᱟᱨᱥᱤᱴᱤ ᱨᱮᱱ ᱵᱷᱤᱥᱤ ᱠᱚᱠᱚ ᱛᱟᱦᱮᱸ ᱠᱟᱱᱟ, ᱩᱱᱠᱩ ᱦᱚᱸ ᱡᱮᱢᱚᱱ ᱠᱚ ᱯᱚᱫᱚᱛᱮᱠ, ᱚᱱᱟ ᱞᱟᱹᱜᱤᱫ ᱠᱚ ᱩᱱᱠᱩᱣᱟᱜ ᱫᱟᱹᱵᱤ ᱛᱟᱦᱮᱸ ᱠᱟᱱᱟ᱾ ᱱᱤᱝᱠᱟᱱᱟᱜ ᱟᱨᱮ ᱜᱚᱴᱮᱡ ᱫᱟᱹᱵᱤ ᱛᱟᱦᱮᱸ ᱠᱟᱱᱟ᱾ ᱟᱨᱮ ᱜᱚᱴᱮᱡ ᱫᱟᱹᱵᱤ ᱨᱮ ᱮᱢᱚᱱ ᱢᱩᱵᱷᱢᱮᱱᱴ ᱛᱟᱭᱚᱢ ᱛᱮ ᱱᱩᱱᱟᱹᱜ ᱟᱸᱴ ᱵᱚᱛᱚᱨ ᱥᱮ ᱵᱮᱵᱟᱹᱲᱤᱡ ᱧᱚᱜ ᱦᱩᱭᱱᱟ ᱡᱮ ᱯᱩᱞᱤᱥ ᱥᱟᱛᱮ ᱥᱟᱫᱷᱟᱨᱚᱱ ᱦᱚᱲᱟᱜ ᱥᱮ ᱥᱴᱩᱰᱮᱱᱴ ᱠᱚᱣᱟᱜ ᱢᱤᱫᱴᱮᱱ ᱠᱚᱱᱯᱷᱞᱤᱠᱴ ᱵᱟᱫᱷᱟᱣ ᱮᱱᱟ᱾ ᱚᱱᱟ ᱤᱭᱟᱹᱛᱮ ᱧᱮᱞᱚᱜᱚᱜ ᱠᱟᱱᱟ ᱥᱮᱥ ᱢᱮᱥ ᱡᱚᱠᱷᱚᱱ ᱚᱱᱟ ᱜᱷᱚᱴᱚᱱᱟ ᱜᱷᱚᱴᱟᱣᱱᱟ, ᱠᱟᱨᱯᱷᱤᱭᱩ ᱠᱚ ᱡᱟᱹᱨᱤ ᱠᱮᱫᱟ᱾ ᱠᱟᱨᱯᱷᱤᱭᱩ ᱡᱟᱹᱨᱤ ᱠᱟᱛᱮ ᱦᱚᱸ ᱠᱤᱱᱛᱩ ᱦᱚᱲ ᱵᱟᱠᱚ ᱴᱟᱨᱦᱟᱣ ᱫᱟᱲᱮᱭᱟᱜ, ᱵᱟᱠᱚ ᱴᱟᱨᱦᱟᱣ ᱫᱟᱲᱮᱭᱟᱜ ᱠᱷᱟᱹᱛᱤᱨ ᱛᱮ ᱟᱨᱦᱚᱸ ᱟᱭᱢᱟ ᱦᱚᱲ ᱠᱚ ᱜᱚᱡ ᱮᱱᱟ᱾ ᱟᱭᱢᱟ ᱦᱚᱲ ᱠᱚ ᱜᱚᱡ ᱮᱱᱟ, ᱜᱚᱡ ᱜᱚᱯᱚᱡ ᱮᱱ ᱠᱷᱟᱡ ᱠᱚ, ᱤᱱᱟᱹ ᱛᱟᱭᱚᱢ ᱫᱚ ᱠᱟᱨᱯᱷᱤᱭᱩ ᱛᱟᱞᱟ ᱦᱤᱞᱳᱜ, ᱢᱟᱱᱮ ᱠᱟᱨᱯᱷᱤᱭᱩ ᱛᱟᱦᱮᱱ ᱚᱠᱛᱮ ᱨᱮᱜᱮ ᱯᱟᱹᱦᱤᱞ ᱫᱤᱱ, ᱚᱠᱟ ᱦᱤᱞᱳᱜ ᱟᱞᱮ ᱵᱟᱝᱞᱟᱫᱮᱥ ᱨᱮᱱ ᱯᱨᱚᱫᱷᱟᱱ ᱢᱚᱱᱛᱨᱤ ᱩᱱᱤ ᱮᱱᱛᱮᱫ ᱤᱱᱰᱤᱭᱟᱭ ᱪᱟᱞᱟᱣᱮᱱ ᱯᱚᱫᱚᱛᱮᱠ ᱠᱟᱛᱮ, ᱮᱱ ᱦᱤᱞᱳᱜ ᱦᱚᱸ ᱠᱟᱨᱯᱷᱤᱭᱩ ᱜᱮ ᱛᱟᱦᱮᱸ ᱠᱟᱱᱟ᱾ ᱢᱮᱱᱠᱷᱟᱱ ᱱᱩᱱᱟᱹᱜ ᱟᱸᱴ ᱦᱚᱲ ᱥᱮ ᱯᱟᱹᱴᱷᱩᱣᱟᱹ ᱠᱚ ᱨᱟᱡᱽᱫᱷᱟᱱᱤ ᱠᱟᱱ ᱟᱨ ᱮᱴᱟᱜ ᱡᱟᱭᱜᱟ ᱠᱟᱱ ᱠᱚ ᱯᱷᱮᱰ ᱮᱱᱟ, ᱟᱨ ᱵᱟᱠᱚ ᱠᱚᱱᱴᱨᱳᱞ ᱫᱟᱲᱮᱭᱟᱫᱟ ᱟᱨᱢᱤ᱾ ᱚᱱᱟ ᱠᱷᱟᱹᱛᱤᱨ ᱛᱮ ᱧᱮᱞᱚᱜᱚᱜ ᱠᱟᱱᱟ ᱩᱱᱤ ᱦᱚᱸᱭ ᱫᱟᱹᱲ ᱠᱮᱫᱟ᱾ ᱫᱟᱹᱲ ᱠᱮᱫ ᱠᱷᱟᱡ ᱮ, ᱟᱭᱢᱟ ᱢᱚᱱᱛᱨᱤ ᱠᱚᱦᱚᱸ ᱠᱚ ᱫᱟᱹᱲ ᱠᱟᱫᱟ᱾ ᱟᱣᱟᱢᱤ ᱞᱤᱜᱽ ᱨᱮᱱ ᱛᱤᱱᱟᱹᱜ ᱜᱟᱱ ᱱᱮᱛᱟ ᱠᱚᱠᱚ ᱛᱟᱦᱮᱸ ᱠᱟᱱᱟ, ᱱᱤᱛ ᱦᱚᱸᱠᱚ ᱩᱠᱩ ᱠᱟᱱᱟ᱾ ᱤᱱᱟᱹ ᱥᱩᱡᱳᱜᱽ ᱨᱮ ᱦᱩᱭᱩᱜ ᱠᱟᱱᱟ ᱱᱚᱰᱮ ᱮᱴᱟᱜ ᱨᱟᱡᱽᱱᱳᱭᱛᱤᱠ ᱫᱚᱞ, ᱵᱤᱥᱮᱥ ᱠᱚᱨᱮ ᱵᱤᱮᱱᱯᱤ, ᱡᱟᱢᱟᱭᱟᱛ ᱤᱥᱞᱟᱢ ᱟᱨ ᱛᱤᱱᱟᱹᱜ ᱜᱟᱱ ᱫᱤᱠᱩ ᱫᱚᱞ ᱢᱮᱱᱟᱜ ᱠᱚ, ᱟᱞᱮ ᱱᱚᱰᱮ ᱦᱚᱭᱛᱳ ᱞᱮ ᱢᱮᱛᱟᱣ ᱠᱚ ᱠᱟᱱ, ᱱᱩᱠᱩ ᱫᱚᱞ ᱠᱚᱫᱚ ᱧᱮᱞᱚᱜᱚᱜ ᱠᱟᱱᱟ ᱟᱹᱰᱤ ᱟᱸᱴ ᱠᱚ, ᱩᱱᱠᱩᱣᱟᱜ ᱫᱟᱹᱵᱤ ᱫᱚ ᱦᱩᱭᱩᱜ ᱠᱟᱱᱟ ᱟᱞᱮ 15 ᱵᱚᱪᱷᱚᱨ ᱫᱷᱚᱨᱮ ᱟᱞᱮ ᱫᱚ ᱥᱚᱨᱠᱟᱨᱮ ᱥᱟᱥᱮᱛ ᱟᱠᱟᱫ ᱞᱮᱭᱟ, ᱡᱮᱞ ᱨᱮᱭ ᱫᱚᱦᱚ ᱟᱠᱟᱫ ᱞᱮᱭᱟ, ᱢᱚᱨᱚᱱ ᱠᱚᱥᱴᱚ ᱨᱮᱞᱮ ᱛᱟᱦᱮᱸ ᱠᱟᱱᱟ, ᱟᱭᱢᱟ ᱦᱚᱲ ᱯᱩᱞᱤᱥ ᱟᱭᱢᱟ ᱩᱛᱟᱹᱨ ᱟᱞᱮ ᱠᱚ ᱠᱚᱪᱞᱚᱱ ᱟᱠᱟᱫ ᱞᱮᱭᱟ᱾ ᱚᱱᱟ ᱠᱷᱟᱹᱛᱤᱨ ᱛᱮ ᱱᱩᱠᱩ ᱫᱚ ᱯᱩᱞᱤᱥ ᱵᱤᱨᱩᱫᱽ ᱨᱮ ᱱᱩᱱᱟᱹᱜ ᱟᱸᱴ ᱠᱚ ᱨᱟᱸᱜᱟᱣ ᱟᱨ ᱠᱚ ᱢᱮᱛᱟᱜ ᱠᱟᱱ ᱞᱮᱠᱟ ᱡᱮ ᱛᱤᱱᱟᱹᱜ ᱜᱟᱱ ᱛᱷᱟᱱᱟ ᱢᱮᱱᱟᱜ ᱨᱟᱡᱽᱫᱷᱟᱱᱤ ᱨᱮ, ᱢᱟᱱᱮ ᱫᱚ ᱟᱭᱢᱟ ᱛᱷᱟᱱᱟ ᱜᱮᱠᱚ ᱯᱮᱨᱮᱡ ᱟᱠᱟᱫᱟ᱾ ᱟᱪᱪᱷᱟ, ᱢᱟᱱᱚᱛᱤᱭᱟᱹ ᱢᱩᱨᱢᱩ, ᱟᱹᱵᱤᱱ ᱡᱟᱦᱟᱸ ᱧᱩᱛᱩᱢ ᱡᱟᱦᱟᱸ ᱥᱳᱥᱟᱞ ᱢᱤᱰᱤᱭᱟ ᱠᱚᱨᱮ ᱧᱮᱞᱚᱜᱚᱜ ᱠᱟᱱᱟ, ᱟᱹᱰᱤ ᱦᱚᱲ ᱫᱚᱠᱚ ᱢᱮᱱᱟ ᱵᱤᱡᱽᱞᱤ, ᱵᱤᱡᱽᱞᱤ, ᱢᱮᱱᱠᱷᱟᱱ ᱟᱹᱵᱤᱱ ᱫᱚ ᱥᱟᱹᱨᱤ ᱜᱮ ᱠᱤ ᱵᱤᱡᱽᱞᱤ ᱥᱮ ᱵᱤᱡᱚᱞᱤ, ᱚᱠᱟᱴᱟᱜ ᱥᱟᱹᱨᱤ ᱛᱟᱹᱵᱤᱱ ᱟᱹᱵᱤᱱᱟᱜ ᱧᱩᱛᱩᱢ ᱫᱚ? ᱮᱵᱟᱨᱮ ᱧᱮᱞ ᱵᱤᱱ ᱢᱟ, ᱱᱤᱛᱚᱜ ᱫᱚ ᱦᱩᱭᱩᱜ ᱠᱟᱱᱟ ᱥᱳᱥᱟᱞ ᱢᱤᱰᱤᱭᱟ ᱡᱩᱜᱽ ᱠᱟᱱᱟ ᱛᱚ᱾ ᱟᱨ ᱟᱹᱞᱤᱧ ᱫᱚ ᱡᱚᱠᱷᱚᱱ ᱠᱚ ᱡᱟᱶᱟᱭ ᱠᱮᱫ ᱞᱤᱧᱟ, ᱛᱚᱠᱷᱚᱱ ᱫᱚ ᱟᱹᱞᱤᱧᱟᱜ ᱫᱚ 11-12 ᱵᱚᱪᱷᱚᱨ ᱩᱢᱮᱨ ᱛᱟᱹᱞᱤᱧ, ᱟᱹᱰᱤ ᱞᱤᱧ ᱠᱟᱹᱴᱤᱡ ᱜᱮᱭᱟ᱾ ᱛᱚ ᱮᱱᱠᱟ ᱞᱮᱠᱟᱛᱮ ᱵᱟᱨᱭᱟ ᱵᱟᱹᱵᱩ ᱛᱟᱹᱠᱤᱱ ᱦᱩᱭ ᱯᱚᱨᱮ ᱨᱮ ᱨᱮᱸᱜᱮᱡ ᱡᱤᱱᱤᱥᱴᱟᱜ ᱪᱮᱫ ᱠᱟᱱᱟ, ᱛᱚᱠᱷᱚᱱ ᱴᱷᱤᱠᱟᱹᱭᱮᱱᱟ ᱡᱮ ᱨᱮᱸᱜᱮᱡ᱾ ᱱᱚᱰᱮ ᱫᱚ ᱱᱚᱣᱟ ᱥᱟᱞᱵᱚᱱᱤ ᱮᱞᱟᱠᱟ ᱨᱮᱫᱚ ᱠᱤᱱᱛᱩ ᱡᱚᱢᱟᱜ ᱫᱚ ᱥᱮᱨᱚᱠᱚᱢ ᱫᱚ ᱵᱟᱭ ᱛᱟᱦᱮᱸ ᱠᱟᱱᱟ᱾ ᱟᱞᱮ ᱞᱟᱡ ᱯᱮᱨᱮᱡ ᱡᱚᱢ ᱫᱚ ᱛᱤᱥ ᱦᱚᱸ ᱵᱟᱝᱞᱮ ᱧᱟᱢ ᱠᱟᱫᱟ᱾ ᱟᱪᱪᱷᱟ, ᱴᱳᱴᱳ ᱵᱤᱱ ᱞᱟᱜᱟᱭᱮᱫ ᱫᱚ, ᱴᱳᱴᱳ ᱡᱚᱠᱷᱚᱱ ᱵᱤᱱ ᱞᱟᱜᱟᱭᱟ, ᱚᱸᱰᱮ ᱢᱟ ᱟᱹᱰᱤ ᱨᱚᱠᱚᱢ ᱦᱚᱲ ᱠᱚ ᱛᱟᱦᱮᱱᱟ᱾ ᱡᱟᱹᱥᱛᱤ ᱠᱟᱭᱛᱮ ᱵᱟᱵᱟ ᱦᱚᱲ ᱠᱚᱜᱮ ᱠᱚ ᱧᱮᱞᱚᱜᱚᱜᱼᱟ, ᱠᱚᱲᱟ ᱦᱚᱯᱚᱱ ᱠᱚᱜᱮ ᱠᱚ ᱧᱮᱞᱚᱜᱚᱜᱼᱟ᱾ ᱢᱮᱱᱠᱷᱟᱱ ᱟᱹᱵᱤᱱ ᱛᱤᱨᱞᱟᱹ ᱦᱩᱭ ᱠᱟᱛᱮ ᱴᱳᱴᱳ ᱵᱤᱱ ᱪᱟᱹᱞᱩᱭᱮᱫᱼᱟ, ᱠᱷᱟᱱ ᱡᱟᱦᱟᱱᱟᱜ ᱮᱴᱠᱮᱴᱚᱬᱮ ᱥᱮ ᱵᱚᱨᱵᱚᱛᱚᱨ ᱚᱱᱠᱟ ᱵᱟᱹᱵᱤᱱ ᱵᱩᱡᱷᱟᱹᱣᱟ?